ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱟᱹᱜᱤᱞ ᱯᱩᱨᱩᱫᱷᱩᱞ ᱦᱟᱯᱲᱟᱢ ᱠᱚᱣᱟᱜ ᱵᱟᱪᱚᱠ ᱠᱟᱛᱷᱟ᱾ ᱢᱟ ᱛᱚᱵᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱨᱟᱥᱟ ᱚᱠᱟ ᱦᱚᱸ ᱵᱟᱝ ᱵᱚᱱ ᱟᱭᱩᱢᱟᱹᱱ ᱫᱟᱲᱮᱭᱟᱜᱼᱟ᱾ ᱟᱫᱚ ᱫᱮᱞᱟ ᱛᱚᱵᱮ ᱵᱟᱪᱚᱠ ᱠᱟᱛᱷᱟ ᱵᱚᱱ ᱟᱸᱡᱚᱢ ᱞᱮᱜᱮ᱾ ᱵᱟᱹᱦᱩ ᱡᱟᱶᱟᱭ ᱧᱮᱧᱮᱞ ᱪᱟᱞᱟᱜ ᱨᱮ ᱥᱟᱨ ᱥᱟᱹᱜᱩᱱ ᱚᱠᱛᱚ ᱚᱱᱮ ᱮᱠᱮᱱ ᱴᱷᱤᱞᱤ ᱧᱮᱞ ᱧᱟᱢ ᱫᱚ ᱵᱟᱝ ᱱᱟᱯᱟᱭᱟ᱾ ᱢᱮᱱᱠᱷᱟᱱ ᱮᱠᱮᱱ ᱴᱷᱤᱞᱤ ᱯᱮᱨᱮᱡ ᱮᱫᱟ, ᱚᱱᱟ ᱫᱚ ᱯᱮᱨᱮᱡ ᱴᱷᱤᱞᱤ ᱧᱮᱞ ᱠᱷᱚᱱ ᱦᱚᱸ ᱟᱹᱰᱤ ᱜᱟᱱ ᱥᱟᱹᱜᱩᱱ ᱟᱱᱟ᱾ ᱱᱟᱣᱟ ᱯᱮᱲᱟ ᱠᱚ ᱵᱚᱞᱚᱱ ᱠᱟᱱᱟ, ᱚᱱᱠᱟᱱ ᱚᱠᱛᱚ ᱴᱷᱟᱜ ᱴᱷᱚᱜ ᱡᱟᱦᱟᱱᱟᱜ ᱠᱚ ᱵᱟᱝ ᱠᱚ ᱥᱟᱰᱮ ᱦᱚᱪᱚᱭᱟ᱾ ᱟᱨᱦᱚᱸ ᱚᱱᱠᱟᱜᱮ ᱚᱱᱮ ᱞᱩᱜᱽᱲᱤ ᱛᱟᱥᱮ ᱮᱢᱟᱱ ᱢᱮᱫ ᱛᱮ ᱧᱮᱞ ᱧᱟᱢ ᱦᱚᱸ ᱵᱟᱝ ᱥᱟᱹᱜᱩᱱ ᱨᱮᱱᱟᱜ ᱩᱱᱩᱫᱩᱜ ᱠᱟᱱᱟ ᱚᱱᱟ ᱫᱚ᱾ ᱵᱟᱹᱦᱩ ᱥᱮ ᱡᱟᱶᱟᱭᱟᱜ ᱢᱮᱱᱮᱫ ᱵᱟᱹᱦᱩ ᱥᱮ ᱡᱟᱶᱟᱭ ᱞᱮᱠᱟᱛᱮ ᱧᱮᱞᱮᱫ ᱠᱤᱱ ᱠᱚ ᱩᱱᱠᱤᱱ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱡᱟᱦᱟᱸ ᱢᱟᱹᱡᱟᱹᱨ ᱚᱲᱟᱜ ᱛᱟᱹᱠᱤᱱ ᱥᱟᱨ ᱥᱟᱹᱜᱩᱱ ᱥᱮ ᱵᱷᱟᱜᱮ ᱵᱟᱹᱲᱤᱡ ᱨᱮᱱᱟᱜ ᱵᱟᱪᱷᱱᱟᱣ ᱫᱚ ᱚᱱᱟ ᱟᱛᱳ ᱨᱮᱱᱟᱜ ᱜᱮ ᱥᱟᱵᱚᱜᱼᱟ᱾ ᱱᱟᱣᱟ ᱵᱟᱹᱦᱩ ᱡᱟᱶᱟᱭ ᱧᱮᱞ ᱪᱟᱞᱟᱜ ᱨᱮ ᱚᱱᱮ ᱜᱚᱡ ᱰᱟᱝᱨᱤ ᱥᱮ ᱚᱱᱠᱟᱱ ᱯᱩᱱ ᱠᱟᱴᱟ ᱜᱚᱡ ᱡᱤᱭᱟᱹᱞᱤ ᱠᱚ ᱢᱮᱫ ᱛᱮᱠᱚ ᱧᱮᱞ ᱧᱟᱢ ᱞᱮᱠᱚ ᱠᱷᱟᱱ ᱚᱱᱟ ᱛᱮᱫᱚ ᱥᱟᱨ ᱥᱟᱹᱜᱩᱱ ᱵᱟᱹᱲᱤᱡᱚᱜᱼᱟ᱾ ᱢᱮᱱᱠᱷᱟᱱ ᱜᱚᱡ ᱦᱚᱲᱟᱜ ᱦᱚᱲᱢᱚ ᱚᱸᱰᱮ ᱢᱮᱫ ᱨᱮ ᱧᱮᱞ ᱟᱫᱷᱲᱟᱣ ᱞᱮᱱᱠᱷᱟᱱ ᱚᱱᱟ ᱫᱚ ᱟᱹᱰᱤ ᱜᱮ ᱥᱟᱹᱜᱩᱱᱟ᱾ ᱛᱤᱨᱞᱟᱹ ᱦᱚᱯᱚᱱ ᱠᱚ ᱡᱮ ᱚᱠᱛᱚ ᱚᱱᱮ ᱯᱮᱲᱟ ᱯᱟᱹᱲᱦᱟᱹ ᱠᱚ ᱚᱛ ᱡᱟᱯᱟᱜ ᱜᱚᱰ ᱟᱠᱚᱣᱟ, ᱜᱚᱰ ᱛᱟᱭᱚᱢ ᱚᱛ ᱨᱮᱱᱟᱜ ᱫᱷᱩᱲᱤ ᱛᱤᱨᱮ ᱞᱟᱴᱷᱟ ᱠᱚᱜ ᱨᱮᱫᱚ ᱚᱱᱟ ᱫᱚ ᱵᱟᱝ ᱠᱚ ᱠᱚᱴᱟ ᱜᱤᱰᱤ ᱠᱟᱜᱼᱟ᱾ ᱛᱤ ᱨᱮᱱᱟᱜ ᱚᱱᱮ ᱞᱟᱴᱷᱟ ᱠᱚᱜ ᱫᱷᱩᱲᱤ ᱠᱚᱴᱟ ᱜᱤᱰᱤ ᱫᱚ ᱮᱠᱟᱞ ᱵᱟᱝ ᱱᱟᱯᱟᱭᱟ᱾ ᱯᱮᱲᱟ ᱠᱚ ᱜᱚᱰ ᱯᱩᱨᱟᱹᱣ ᱛᱟᱭᱚᱢ ᱵᱟᱹᱭ ᱵᱟᱹᱭ ᱛᱮ ᱚᱲᱟᱜ ᱵᱚᱞᱚ ᱛᱟᱭᱚᱢ ᱫᱟᱜ ᱛᱮ ᱛᱤ ᱟᱹᱨᱩᱵ ᱯᱷᱟᱨᱪᱟ ᱜᱮ ᱚᱱᱟ ᱫᱚ ᱱᱟᱯᱟᱭᱟ᱾ ᱦᱟᱯᱲᱟᱢ ᱠᱚᱠᱚ ᱞᱟᱹᱭ ᱦᱚᱴᱚ ᱟᱠᱟᱫᱟ, ᱪᱟᱰᱨᱤ ᱢᱚᱞᱚᱝ ᱫᱟᱛᱨᱤ ᱰᱟᱴᱟ ᱛᱤᱨᱞᱟᱹ ᱫᱚ ᱦᱮᱨᱮᱞ ᱥᱟᱶ ᱡᱤᱭᱚᱱ ᱵᱷᱳᱨ ᱵᱟᱝ ᱠᱚ ᱵᱷᱩᱡᱟᱹᱣ ᱯᱩᱨᱟᱹᱣᱟ᱾ ᱠᱷᱚᱲᱚᱢ ᱡᱟᱸᱜᱟ ᱛᱤᱨᱞᱟᱹ ᱟᱛᱮᱫ ᱫᱚ ᱜᱷᱟᱨᱚᱸᱡᱽ ᱨᱮᱱᱟᱜ ᱟᱱᱟᱴ ᱜᱮ ᱛᱤᱥ ᱦᱚᱸ ᱵᱟᱝ ᱰᱷᱟᱠᱟᱥᱟᱜᱼᱟ᱾ ᱚᱱᱠᱟᱱ ᱠᱚᱫᱚ ᱠᱚ ᱢᱮᱛᱟ ᱠᱚᱣᱟ ᱞᱚᱠᱠᱷᱤ ᱪᱷᱟᱲᱟ᱾ ᱠᱤᱥᱱᱤ ᱠᱟᱴᱟ ᱛᱤᱨᱞᱟᱹ ᱦᱚᱯᱚᱱ ᱟᱛᱮᱫ ᱛᱤᱥ ᱦᱚᱸ ᱥᱩᱠ ᱨᱮᱱᱟᱜ ᱢᱮᱫᱦᱟ ᱜᱮ ᱵᱟᱝ ᱧᱮᱞ ᱧᱟᱢᱚᱜᱼᱟ᱾ ᱦᱟᱯᱲᱟᱢ ᱠᱚᱠᱚ ᱞᱟᱹᱭ ᱦᱚᱴᱚ ᱠᱟᱫ ᱠᱟᱛᱷᱟ ᱞᱮᱠᱟᱛᱮ, ᱡᱟᱦᱟᱸ ᱥᱮᱫ ᱮᱢ ᱩᱰᱩᱠᱚᱜ ᱚᱠᱛᱚ ᱢᱮᱱᱮᱫ ᱫᱚ ᱥᱟᱨ ᱥᱟᱹᱜᱩᱱᱟᱜ ᱚᱱᱠᱟᱱ ᱠᱟᱹᱢᱤ ᱠᱚ ᱵᱟᱠᱷᱨᱟ ᱛᱮ ᱩᱰᱩᱠᱚᱜ ᱚᱠᱛᱚ ᱴᱟᱴᱠᱟᱢ ᱦᱟᱲᱟᱜ ᱮᱱᱟ ᱥᱮᱢ ᱛᱚᱦᱚᱫ ᱮᱱᱟ, ᱮᱱᱠᱷᱟᱱ ᱫᱚ ᱮᱠᱟᱞ ᱜᱮ ᱯᱟᱹᱲᱤ ᱟᱞᱚᱢ ᱟᱫᱚᱢ ᱞᱟᱦᱟᱭᱟ ᱵᱟᱲᱮ᱾ ᱢᱤᱫ ᱜᱷᱟᱹᱲᱤᱡ ᱜᱟᱱ ᱫᱩᱲᱩᱵ ᱡᱤᱨᱟᱹᱜ ᱢᱮ, ᱚᱱᱟ ᱛᱟᱭᱚᱢ ᱱᱟᱣᱟ ᱞᱮᱠᱟᱛᱮ ᱛᱟᱲᱟᱢ ᱰᱟᱦᱟᱨ ᱟᱛᱨᱤ ᱢᱮ᱾ ᱦᱟᱯᱲᱟᱢ ᱠᱚᱠᱚ ᱞᱟᱹᱭ ᱦᱚᱴᱚ ᱟᱠᱟᱫ, ᱥᱟᱹᱜᱩᱱ ᱠᱟᱹᱢᱤ ᱨᱮᱢ ᱪᱟᱪᱚᱜ ᱠᱟᱱ ᱚᱠᱛᱚ ᱴᱟᱴᱠᱟᱢ ᱛᱚᱦᱚᱫ ᱦᱟᱲᱟᱜ ᱞᱮᱱ ᱨᱮᱫᱚ ᱚᱱᱟ ᱨᱮᱫᱚ ᱥᱟᱹᱜᱩᱱ ᱵᱟᱝ ᱧᱟᱢᱚᱜᱼᱟ᱾ ᱵᱟᱹᱦᱩ ᱡᱟᱶᱟᱭ ᱵᱚᱱ ᱧᱮᱞ ᱠᱚ ᱚᱠᱛᱚ ᱨᱮ ᱮᱠᱷᱮᱱ ᱚᱱᱮ ᱵᱟᱱᱟᱨ ᱜᱮ ᱢᱟᱨᱟᱝ ᱠᱤᱱ ᱠᱤᱱ ᱦᱩᱭ ᱞᱮᱱ ᱨᱮᱫᱚ ᱠᱩᱲᱤ ᱦᱚᱸ ᱮᱸᱜᱟᱛ ᱟᱯᱟᱛᱤᱡ ᱢᱟᱨᱟᱝᱟ ᱟᱨ ᱠᱚᱲᱟ ᱦᱚᱸ ᱚᱱᱠᱟ ᱜᱮ ᱢᱟᱨᱟᱝᱤᱡ, ᱮᱱᱠᱷᱟᱱ ᱫᱚ ᱩᱱᱠᱤᱱ ᱡᱩᱨᱤ ᱠᱟᱠᱤᱱ ᱫᱚ ᱮᱠᱟᱞ ᱵᱟᱝ ᱱᱟᱯᱟᱭᱟ᱾ ᱦᱟᱯᱲᱟᱢ ᱠᱚᱣᱟᱜ ᱠᱟᱛᱷᱟ ᱞᱮᱠᱟᱛᱮ ᱩᱱᱠᱤᱱ ᱫᱚ ᱡᱩᱨᱤᱯᱟᱹᱨᱤ ᱡᱤᱭᱚᱱ ᱵᱟᱝᱠᱤᱱ ᱵᱷᱩᱡᱟᱹᱣ ᱯᱩᱨᱟᱹᱣᱟ᱾ ᱢᱮᱱᱠᱷᱟᱱ ᱠᱚᱸᱰᱮᱞ ᱧᱟᱯᱟᱢᱚᱜ ᱨᱮᱫᱚ ᱚᱱᱠᱟ ᱞᱮᱠᱟᱱᱟᱜ ᱢᱟᱱᱟ ᱵᱟᱫᱷᱟ ᱫᱚ ᱮᱠᱟᱞ ᱜᱮ ᱵᱟᱹᱱᱩᱜ ᱟᱠᱟᱫᱟ᱾ ᱩᱱ ᱟᱱᱟᱜ ᱚᱠᱛᱚ ᱨᱮᱱᱟᱜ ᱥᱟᱱᱟᱢᱟᱜ ᱜᱮ ᱱᱟᱯᱟᱭᱟ᱾ ᱥᱟᱹᱜᱩᱱ ᱟᱱᱟᱜ ᱠᱟᱹᱢᱤ ᱨᱮ ᱡᱟᱦᱟᱸ ᱥᱮᱫ ᱜᱮ ᱦᱚᱨᱮᱢ ᱟᱛᱨᱤ ᱜᱚᱫ ᱟᱠᱟᱫᱟ, ᱢᱮᱱᱮᱫ ᱯᱟᱹᱲᱤᱢ ᱜᱤᱰᱤ ᱜᱚᱫ ᱟᱠᱟᱫᱟ, ᱚᱱᱠᱟᱱ ᱚᱠᱛᱚ ᱞᱮᱸᱜᱟ ᱛᱤ ᱥᱮᱫ ᱛᱮ ᱛᱩᱭᱩᱭ ᱫᱟᱹᱲ ᱯᱟᱨᱚᱢᱟᱢᱟ ᱟᱨ ᱵᱟᱝ ᱡᱚᱡᱚᱢ ᱛᱤ ᱥᱮᱫ ᱛᱮ ᱵᱤᱧᱮ ᱯᱟᱨᱚᱢᱟᱢᱟ, ᱮᱱ ᱨᱮᱫᱚ ᱵᱟᱲᱟᱭ ᱠᱟᱜ ᱢᱮ ᱥᱟᱹᱜᱩᱱ ᱫᱚ ᱟᱬᱜᱟᱛ ᱨᱮᱜᱮᱢ ᱧᱟᱢᱮᱫ ᱠᱟᱱᱟ᱾ ᱵᱟᱹᱦᱩ ᱡᱟᱶᱟᱭ ᱧᱮᱞ ᱧᱮᱯᱮᱞ ᱥᱟᱨ ᱥᱟᱹᱜᱩᱱ ᱮᱢᱟᱱ ᱠᱟᱹᱢᱤ ᱠᱚ ᱜᱚᱴᱟᱭ ᱞᱟᱹᱜᱤᱫ ᱛᱮᱫᱚ ᱪᱟᱸᱫᱚ ᱫᱚ ᱵᱟᱝ ᱠᱚ ᱛᱟᱨᱟ ᱢᱟᱨᱟᱭᱮᱭᱟ᱾ ᱦᱟᱱᱟ ᱪᱟᱸᱫᱚ ᱨᱮᱱᱟᱜ ᱛᱟᱨᱟ, ᱱᱚᱣᱟ ᱪᱟᱸᱫᱚ ᱨᱮᱱᱟᱜ ᱛᱟᱨᱟ, ᱚᱱᱠᱟ ᱫᱚ ᱵᱟᱝ ᱜᱟᱱᱚᱜᱼᱟ᱾ ᱡᱟᱦᱟᱸ ᱜᱮ ᱢᱤᱫᱴᱟᱝ ᱪᱟᱸᱫᱚ ᱵᱷᱤᱛᱤᱨ ᱛᱮ ᱚᱱᱠᱟᱱ ᱧᱮᱞ ᱧᱮᱯᱮᱞ ᱥᱮ ᱥᱟᱨ ᱥᱟᱹᱜᱩᱱ ᱟᱱᱟᱜ ᱠᱟᱹᱢᱤ ᱠᱚᱫᱚ ᱠᱚ ᱪᱤᱠᱟᱹᱲ ᱦᱩᱭᱩᱜᱼᱟ᱾ ᱱᱚᱣᱟ ᱵᱷᱤᱰᱤᱭᱳ ᱨᱮ ᱵᱟᱪᱚᱠ ᱠᱟᱛᱷᱟ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱟᱨᱦᱚᱸ ᱵᱚᱱ ᱟᱸᱡᱚᱢᱟ ᱛᱟᱭᱚᱢ ᱫᱟᱨᱟᱢ ᱵᱷᱤᱰᱤᱭᱳ ᱨᱮ᱾